ᱪᱮᱞᱮ ᱵᱚᱲᱚ, ᱪᱮᱫ ᱠᱚᱢ ᱪᱤᱠᱟᱹ ᱵᱟᱲᱟᱭᱮᱫ ᱛᱟᱞᱟᱝᱟ? ᱦᱳᱭ ᱭᱟ ᱞᱚᱲᱚ, ᱟᱫᱚ ᱚᱠᱟ ᱥᱮᱫ? ᱢᱟ ᱫᱩᱲᱩᱵ ᱛᱟᱞᱟᱝ ᱢᱮ ᱱᱚᱛᱮ ᱨᱮ᱾ ᱦᱳᱭ, ᱫᱩᱲᱩᱵ᱾ ᱫᱚᱠᱛᱟᱧ ᱵᱮᱱᱟᱣᱮᱫ ᱛᱟᱦᱮᱸ ᱠᱟᱱᱟ᱾ ᱟᱪᱪᱷᱟ, ᱢᱟ ᱤᱧ ᱵᱟᱠᱷᱨᱟ ᱠᱟᱹᱴᱤᱡ ᱵᱮᱱᱟᱣ ᱛᱟᱨᱟᱭ ᱢᱮ᱾ ᱟᱪᱪᱷᱟ, ᱴᱷᱤᱠ ᱜᱮᱭᱟ᱾ ᱤᱭᱟᱹ ᱞᱚᱲᱚ, ᱦᱚᱞᱟᱱᱟᱜ ᱧᱩ ᱛᱮ ᱮᱸᱜᱟᱛᱮ ᱵᱮᱥ ᱜᱮ ᱵᱟᱭ ᱵᱩᱡᱷᱟᱹᱜ ᱠᱟᱱᱟ᱾ ᱟᱫᱚ ᱚᱱᱟ ᱵᱟᱹᱭᱦᱟᱹᱲ ᱥᱮᱫ ᱩᱛᱠᱟᱹᱢ ᱠᱟᱹᱴᱤᱡ ᱞᱟᱝ ᱪᱟᱞᱟᱣ ᱠᱚᱜᱼᱟ, ᱢᱤᱫᱴᱟᱝ ᱵᱟᱨᱭᱟ ᱜᱟᱱ ᱠᱟᱴᱠᱚᱢ ᱞᱟᱝ ᱥᱩᱜ ᱟᱹᱜᱩ ᱠᱮᱠᱚᱣᱟ ᱩᱛᱠᱟᱹᱢ᱾ ᱤᱭᱟᱹ, ᱧᱟᱢ ᱠᱚᱣᱟ ᱞᱟᱝ ᱥᱮ ᱵᱟᱝᱟ? ᱤᱭᱟ, ᱚᱦᱚ, ᱦᱚᱞᱟ ᱯᱩᱠᱷᱨᱤ ᱵᱚᱱ ᱪᱟᱞᱟᱣ ᱞᱮᱱ ᱛᱟᱦᱮᱸ ᱠᱟᱱᱟ᱾ ᱠᱟᱴᱠᱚᱢ ᱦᱚᱸ ᱩᱢᱩᱜ ᱦᱮᱡ ᱟᱠᱟᱱ ᱛᱟᱦᱮᱸ ᱠᱟᱱᱟ᱾ ᱚᱸᱰᱮ ᱞᱤᱧ ᱧᱟᱯᱟᱢ ᱟᱠᱟᱱᱟ᱾ ᱟᱫᱚ ᱠᱩᱞᱤ ᱠᱤᱱᱟᱹᱧ, "ᱟᱹᱛᱩ ᱫᱤᱥᱚᱢ ᱠᱚᱫᱚ ᱚᱠᱟᱨᱮ?" ᱞᱟᱹᱭᱟ, "ᱱᱚᱣᱟ ᱛᱷᱟᱞᱟ ᱞᱟᱛᱟᱨ ᱢᱟᱨᱟᱝ ᱵᱟᱹᱭᱦᱟᱹᱲ," ᱞᱟᱹᱭᱟᱭ, "ᱱᱚᱣᱟ ᱟᱲᱮ ᱞᱟᱛᱟᱨ ᱨᱮᱜᱮ᱾" ᱟᱪᱪᱷᱟ᱾ ᱟᱫᱚ ᱚᱸᱰᱮ ᱜᱮ ᱦᱩᱛᱠᱟᱹᱢ ᱮᱢ ᱪᱟᱞᱟᱣ ᱠᱚᱜᱼᱟ, ᱵᱟᱭ ᱜᱟᱱᱚᱜᱼᱟ? ᱜᱟᱱᱚᱜᱼᱟ, ᱪᱮᱫ ᱵᱟᱝ ᱜᱟᱱᱚᱜᱼᱟ? ᱪᱟᱞᱟᱜ ᱟᱞᱟᱝ᱾ ᱪᱟᱞᱟᱜ ᱟᱞᱟᱝ ᱛᱚᱵᱮ, ᱱᱤᱛᱚᱜ ᱜᱮᱞᱟᱝ ᱪᱟᱞᱟᱜᱼᱟ, ᱪᱚᱞᱚ᱾ ᱪᱚ ᱛᱟᱦᱞᱮ᱾ ᱦᱳᱭ, ᱪᱚᱞᱚ᱾ ᱦᱮᱸ᱾ ᱞᱚᱲᱚ ᱟᱨ ᱵᱚᱲᱚ, ᱟᱨ ᱠᱟᱹᱢᱤᱭᱟᱞᱟᱝ ᱜᱚᱲᱚ ᱜᱚᱲᱚ᱾ ᱦᱳᱭ᱾ ᱟᱨ ᱵᱷᱩᱜᱟᱹᱜ ᱯᱷᱩᱲᱩᱜ ᱦᱚᱸ ᱥᱮ ᱫᱚ ᱵᱟᱝ ᱥᱚᱲᱚᱜ᱾ ᱴᱷᱤᱠ ᱮᱢ ᱢᱮᱱ ᱟᱠᱟᱫ ᱛᱟᱞᱟᱝᱟ, ᱪᱚᱞᱚ ᱛᱚᱵᱮ᱾ ᱪᱚ ᱛᱚᱵᱮ᱾ ᱚᱦᱚ, ᱤᱭᱟᱹᱭᱟ, ᱴᱷᱮᱸᱜᱟ ᱢᱤᱫᱴᱟᱝ ᱧᱟᱢ ᱛᱟᱞᱟᱝ ᱢᱮ, ᱪᱮᱫ ᱛᱮᱞᱟᱝ ᱥᱚᱵᱚᱜ ᱠᱚᱣᱟ? ᱚ, ᱦᱳᱭ᱾ ᱚᱱᱮ ᱛᱚ᱾ ᱦᱳᱭ, ᱦᱳᱭ, ᱱᱚᱣᱟ ᱛᱮ ᱜᱟᱱᱚᱜ ᱛᱟᱞᱟᱝ, ᱪᱚᱞᱚ᱾ ᱦᱳᱭ᱾ ᱪᱮᱫ ᱞᱚᱲᱚ? ᱦᱮᱸ, ᱞᱚᱲᱚ᱾ ᱭᱟ, ᱱᱚᱜᱼᱚ ᱱᱚᱰᱮ ᱢᱮᱱᱟᱭᱟ, ᱱᱚᱜᱼᱚ ᱱᱚᱰᱮ᱾ ᱱᱚᱰᱮ ᱢᱮᱱᱟᱭᱟ᱾ ᱱᱚᱰᱮ ᱢᱮᱱᱟᱭᱟ? ᱦᱳᱭ ᱭᱟ, ᱱᱚᱰᱮ ᱢᱮᱱᱟᱭᱟ᱾ ᱯᱩᱨᱟᱹᱧ ᱧᱮᱧᱟᱢ ᱟᱠᱟᱫᱮᱭᱟ ᱭᱟ᱾ ᱩᱭᱩᱝ ᱞᱮᱫᱟᱭ, ᱩᱭᱩᱝ ᱞᱮᱫᱟᱭ ᱭᱟ᱾ ᱩᱭᱩᱝ ᱞᱮᱫᱟᱭ? ᱪᱤᱱᱦᱟᱹᱣ, ᱪᱤᱱᱦᱟᱹᱣ ᱜᱮ ᱧᱮᱞᱤᱧ ᱠᱟᱱᱟᱭ᱾ ᱮᱸᱜᱟᱛᱮ ᱯᱩᱠᱷᱨᱤ ᱨᱮ ᱤᱱᱟᱹ ᱦᱤᱞᱳᱜ ᱞᱤᱧ ᱧᱟᱯᱟᱢ ᱞᱮᱱ ᱛᱮ᱾ ᱫᱮᱥᱮᱭᱟ ᱞᱚᱲᱚ, ᱫᱚᱠᱛᱟ ᱠᱟᱹᱴᱤᱡ ᱚᱰᱚᱠ ᱛᱟᱞᱟᱝ ᱢᱮ᱾ ᱦᱳᱭ ᱵᱚᱲᱚ, ᱫᱚᱠᱛᱟ ᱞᱟᱝ ᱡᱚᱢ ᱧᱚᱜᱟ᱾ ᱦᱳᱭ, ᱫᱮᱥᱮ ᱚᱰᱚᱠ ᱛᱟᱞᱟᱝ ᱢᱮ᱾ ᱟᱹᱰᱤ ᱩᱨᱤᱡ ᱫᱚ ᱱᱚᱣᱟ ᱯᱮᱴ ᱦᱚᱸ᱾ ᱢᱟ ᱤᱭᱟᱹ᱾ ᱦᱮᱸ, ᱛᱟᱞᱟᱝ, ᱵᱮᱱᱟᱣ ᱛᱟᱞᱟᱝ᱾ ᱵᱮᱱᱟᱣ ᱠᱚ ᱛᱟᱞᱟᱝ ᱢᱮ᱾ ᱦᱮᱸ᱾ ᱟᱞᱟᱝ ᱢᱟ ᱞᱚᱲᱚ ᱟᱨ ᱵᱚᱲᱚ᱾ ᱟᱨ ᱦᱳᱭ᱾ ᱠᱟᱹᱢᱤᱭᱟᱞᱟᱝ ᱜᱚᱲᱚ ᱜᱚᱲᱚ᱾ ᱦᱳᱭ᱾ ᱟᱨ ᱵᱷᱩᱜᱟᱹᱜ ᱯᱷᱩᱲᱩᱜ ᱨᱮᱦᱚᱸ ᱨᱟᱥᱮ ᱫᱚ ᱵᱟᱝ ᱡᱚᱨᱚᱜ ᱥᱚᱲᱚᱜ᱾ ᱮᱠᱫᱚᱢ ᱴᱷᱤᱠᱮᱢ ᱢᱮᱱ ᱟᱠᱟᱫ ᱛᱟᱞᱟᱝᱟ᱾ ᱪᱚᱞᱚ, ᱱᱤᱛᱚᱜ ᱫᱚᱞᱟᱝ ᱥᱟᱵ ᱞᱮᱜᱮ᱾ ᱪᱚᱞᱚ᱾ ᱪᱚᱞᱚ ᱞᱟᱝ᱾ ᱟᱫᱚ ᱫᱟᱹᱦᱲᱤ ᱠᱟᱹᱴᱤᱡ ᱞᱟᱝ ᱨᱟᱲᱟ ᱧᱚᱜ ᱞᱮᱜᱮᱭᱟ᱾ ᱵᱟᱠᱷᱟᱱ ᱢᱟ ᱛᱚᱵᱮ ᱨᱟᱲᱟ ᱜᱚᱫ ᱢᱮ᱾ ᱱᱚᱣᱟ ᱠᱚᱫᱚ ᱦᱟᱱᱛᱮ ᱨᱮ ᱛᱟᱦᱮᱸ ᱦᱚᱪᱚᱣᱟᱱ᱾ ᱦᱮᱸ᱾ ᱪᱚᱞᱚ ᱞᱟᱝ ᱥᱮ᱾ ᱪᱚᱞᱚ᱾ ᱴᱮᱯᱨᱟ ᱠᱟᱴᱠᱚᱢ ᱢᱟᱥᱟ ᱛᱮᱞᱟᱝ ᱦᱮᱡ ᱟᱠᱟᱱᱟ, ᱟᱞᱟᱝ ᱜᱮ ᱱᱚᱣᱟ ᱰᱷᱚᱲᱟ ᱨᱮᱞᱟᱝ ᱦᱩᱡᱟᱹᱜ ᱜᱮ᱾ ᱢᱟᱭᱟ᱾ ᱢᱟᱭᱟ ᱞᱚᱲᱚ᱾ ᱤᱧᱟᱹᱜ ᱵᱚᱞᱚᱭ ᱫᱚ᱾ ᱤᱧᱟᱹᱜ ᱵᱚᱲᱚ ᱢᱟᱭᱟ ᱤᱧᱟᱹᱜ ᱵᱚᱞᱚᱭ ᱫᱚ ᱦᱟᱱᱮ᱾ ᱤᱭᱟᱹ, ᱱᱚᱰᱮ ᱫᱚ ᱯᱟᱪᱮ ᱵᱚᱸᱜᱟ ᱢᱮᱱᱟᱭᱟ? ᱚᱱᱟ ᱜᱮᱛᱚ᱾ ᱵᱚᱸᱜᱟ ᱱᱮ ᱴᱷᱚᱸᱜᱟᱭᱮᱜᱼᱟ ᱞᱟᱝ, ᱟᱞᱟᱝ ᱠᱟᱴᱠᱚᱢ ᱢᱟᱲᱟᱝ ᱞᱟᱝ ᱥᱟᱵ ᱞᱮᱜᱮ, ᱤᱱᱟᱹ ᱯᱚᱨᱮ ᱡᱟᱦᱟᱱᱟᱜ ᱪᱤᱠᱟᱹᱭᱮᱱ ᱜᱮ᱾ ᱟᱞᱟᱝ ᱫᱚ ᱞᱚᱲᱚ ᱵᱚᱲᱚ᱾ ᱦᱳᱭ᱾ ᱟᱨ ᱠᱟᱹᱢᱤᱭᱟᱞᱟᱝ ᱜᱚᱲᱚ ᱜᱚᱲᱚ᱾ ᱴᱷᱤᱠ᱾ ᱵᱷᱩᱜᱟᱹᱜ ᱯᱷᱩᱲᱩᱜ ᱨᱮᱦᱚᱸ ᱨᱟᱥᱮ ᱫᱚ ᱵᱟᱝ ᱥᱚᱲᱚᱜ᱾ ᱴᱷᱤᱠ ᱮᱢ ᱢᱮᱱ ᱟᱠᱟᱫ ᱛᱟᱞᱟᱝᱟ᱾ ᱮ ᱞᱚᱲᱚ᱾ ᱦᱳᱭ ᱵᱚᱲᱚ᱾ ᱱᱩᱭ ᱭᱟ᱾ ᱱᱩᱭ ᱛᱟᱨᱟ, ᱱᱩᱭ ᱜᱮ᱾ ᱱᱩᱭ ᱜᱮ? ᱟᱹᱰᱤ ᱢᱟᱨᱟᱝᱤᱡ ᱠᱟᱱᱟᱭ ᱭᱟ᱾ ᱱᱚᱰᱮ ᱯᱟᱸᱡᱟ ᱨᱮ ᱧᱮᱞᱚᱜ ᱠᱟᱱᱟ, ᱦᱚᱸ᱾ ᱢᱟᱱᱮ ᱢᱤᱫᱴᱟᱝ ᱠᱟᱴᱟ ᱫᱚ ᱧᱩᱨ ᱟᱠᱟᱱ ᱛᱟᱭᱟ᱾ ᱢᱤᱫᱴᱟᱝ ᱠᱟᱴᱟ ᱫᱚ ᱧᱩᱨ ᱟᱠᱟᱱᱟ? ᱦᱳᱭ, ᱟᱨ ᱰᱟᱴᱚᱢ ᱫᱚ ᱟᱹᱰᱤ ᱢᱟᱨᱟᱝ ᱛᱟᱭᱟ ᱭᱟ᱾ ᱛᱮᱦᱮᱧ ᱫᱚᱞᱟᱝ ᱯᱚᱨᱛᱟ ᱟᱠᱟᱜᱼᱟ᱾ ᱦᱳᱭ ᱭᱟ, ᱴᱷᱤᱠᱮᱢ ᱞᱟᱹᱭ ᱠᱟᱫ ᱛᱟᱞᱟᱝ᱾ ᱥᱩᱜ ᱛᱟᱞᱟᱝ ᱢᱮ ᱵᱷᱩᱜᱟᱹᱜ᱾ ᱦᱳᱭ, ᱴᱷᱤᱠᱮᱢ ᱞᱟᱹᱭᱮᱜᱼᱟ᱾ ᱭᱟ ᱞᱚᱲᱚ᱾ ᱦᱳᱭ ᱵᱚᱲᱚ᱾ ᱭᱟ, ᱥᱩᱜ ᱢᱟᱲᱟᱝ ᱨᱮ ᱵᱚᱸᱜᱟ ᱠᱟᱹᱴᱤᱡ ᱧᱩᱛᱩᱢ ᱠᱚ ᱛᱟᱞᱟᱝ ᱢᱮ᱾ ᱚ, ᱵᱚᱸᱜᱟ ᱵᱩᱨᱩ? ᱦᱳᱭ ᱭᱟ, ᱵᱚᱸᱜᱟ ᱵᱩᱨᱩ ᱠᱟᱹᱴᱤᱡ᱾ ᱵᱷᱩᱜᱟᱹᱜ ᱵᱷᱤᱛᱨᱤ ᱰᱟᱴᱚᱢ ᱵᱚᱸᱜᱟ, ᱟᱲᱮ ᱞᱟᱛᱟᱨ ᱨᱚᱴᱮ ᱜᱚᱸᱜᱷᱟ, ᱛᱷᱟᱞᱟ ᱜᱟᱹᱰᱭᱟᱹ ᱞᱚᱥᱚᱫ ᱜᱚᱸᱜᱷᱟ᱾ ᱢᱟ ᱛᱚᱵᱮ ᱠᱷᱟᱱ ᱜᱚᱸᱥᱟᱭ, ᱵᱷᱩᱜᱟᱹᱜ ᱨᱮ ᱠᱟᱴᱠᱚᱢ ᱧᱟᱢ ᱩᱛᱟᱹᱨ ᱜᱚᱫᱮ ᱢᱟ᱾ ᱧᱮᱞᱮᱫ ᱛᱟᱞᱟᱝ ᱢᱮ ᱞᱚᱲᱚ᱾ ᱦᱳᱭ ᱭᱟ ᱵᱚᱲᱚ᱾ ᱪᱮᱫ ᱞᱮᱠᱟ ᱧᱮᱞᱮ ᱢᱮ, ᱦᱚᱴᱚᱨ ᱥᱟᱵ ᱠᱟᱛᱮᱧ ᱚᱰᱚᱠᱮ ᱠᱟᱱ ᱛᱟᱞᱟᱝᱟ, ᱦᱮᱸ? ᱧᱮᱞᱮ ᱢᱮ, ᱦᱮᱸ? ᱮᱸᱜᱟᱛᱤᱧ ᱥᱟᱵ ᱧᱟᱢ ᱟᱠᱟᱫᱮᱭᱟ ᱭᱟ ᱞᱚᱲᱚ᱾ ᱥᱟᱵ ᱧᱟᱢ ᱟᱠᱟᱫᱮᱭᱟ? ᱦᱳᱭ ᱭᱟ, ᱥᱟᱵ ᱧᱟᱢ ᱟᱠᱟᱫᱤᱧ, ᱟᱹᱰᱤ ᱢᱟᱨᱟᱝ ᱟᱭ ᱭᱟ᱾ ᱧᱮᱞᱮ ᱢᱮ, ᱪᱮᱫ ᱞᱮᱠᱟ ᱦᱚᱴᱚᱨ ᱥᱟᱵ ᱠᱟᱛᱮᱧ ᱚᱰᱚᱠᱮ ᱠᱟᱱᱟ, ᱧᱮᱞᱮ ᱢᱮ᱾ ᱭᱟ ᱞᱚᱲᱚ, ᱟᱭᱳ ᱜᱚ, ᱭᱟ ᱞᱚᱲᱚ, ᱜᱮᱨ ᱦᱚᱪᱚ ᱠᱟᱹᱱᱟᱹᱧ ᱭᱟ᱾ ᱧᱮᱞᱮ ᱢᱮ, ᱭᱟ ᱠᱟᱴᱟ ᱥᱮᱫ ᱨᱮ ᱩᱨᱤᱧ ᱢᱮ ᱞᱚᱲᱚ᱾ ᱟᱭᱟ, ᱟᱞᱚᱢ ᱞᱟᱲᱟᱣᱤᱧᱟ, ᱟᱞᱚᱢ ᱞᱟᱲᱟᱣᱤᱧᱟ, ᱦᱤᱨᱤᱧ ᱠᱟᱱ ᱛᱤᱧᱟ, ᱦᱤᱨᱤᱧ ᱠᱟᱱ ᱛᱤᱧᱟ, ᱟᱲᱟᱜ ᱢᱮᱭᱟ, ᱟᱲᱟᱜ ᱢᱮᱭᱟ᱾ ᱪᱮᱫ ᱠᱚ ᱩᱯᱟᱹᱭᱟ ᱛᱟᱦᱞᱮ? ᱦᱟᱯᱮ ᱭᱟ᱾ ᱞᱚᱲᱚ, ᱡᱟᱦᱟᱱᱟᱜ ᱜᱮ ᱩᱯᱟᱹᱭ ᱢᱮᱭᱟ, ᱩᱯᱟᱹᱭ ᱢᱮ ᱢᱟᱭᱟ, ᱩᱯᱟᱹᱭ ᱢᱮ, ᱩᱯᱟᱹᱭ ᱢᱮ, ᱩᱯᱟᱹᱭ ᱢᱮ, ᱩᱯᱟᱹᱭ ᱢᱮ᱾ ᱳᱦᱳ, ᱭᱟ ᱞᱚᱲᱚ᱾ ᱳᱦᱳ, ᱭᱟ ᱵᱟᱲᱮ ᱵᱚᱸᱜᱟ ᱴᱷᱮᱱ ᱜᱮ ᱪᱟᱞᱟᱜ ᱢᱮ ᱞᱚᱜᱚᱱ ᱫᱩ᱾ ᱪᱟᱞᱟᱜ ᱠᱟᱹᱱᱟᱹᱧ, ᱪᱟᱞᱟᱜ ᱟᱹᱰᱤ ᱡᱳᱨ ᱤᱭᱟᱹ ᱠᱮᱫᱤᱧᱟ᱾ ᱥᱟᱦᱟᱭ ᱢᱮ, ᱥᱟᱦᱟᱭ ᱢᱮ, ᱥᱟᱦᱟᱭ ᱢᱮ᱾ ᱵᱟᱲᱮ ᱵᱚᱸᱜᱟ ᱢᱮᱱᱟᱭᱟ᱾ ᱮ ᱵᱟᱲᱮ ᱵᱚᱸᱜᱟ, ᱵᱚᱸᱜᱟ᱾ ᱮ ᱵᱟᱲᱮ ᱵᱚᱸᱜᱟ, ᱵᱟᱲᱮ ᱵᱚᱸᱜᱟ᱾ ᱮ ᱵᱟᱲᱮ ᱵᱚᱸᱜᱟ, ᱮ ᱵᱟᱲᱮ ᱵᱚᱸᱜᱟ᱾ ᱮ ᱵᱟᱲᱮ ᱵᱚᱸᱜᱟ᱾ ᱱᱚᱜᱼᱚ ᱱᱚᱰᱮ ᱢᱮᱱᱟᱭᱟ, ᱵᱟᱲᱮ ᱵᱚᱸᱜᱟ ᱫᱚ᱾ ᱚᱸᱰᱮ ᱢᱮᱱᱟᱭᱟ᱾ ᱦᱚᱸ, ᱱᱚᱰᱮ ᱢᱮᱱᱟᱭᱟ᱾ ᱮ ᱵᱟᱲᱮ ᱵᱚᱸᱜᱟ, ᱤᱧᱤᱡ ᱜᱟᱛᱮ ᱵᱚᱲᱚ ᱠᱟᱴᱠᱚᱢ ᱵᱷᱩᱜᱟᱹᱜ ᱨᱮ ᱛᱤ ᱢᱟ ᱰᱮᱴᱚᱢ ᱦᱚᱪᱚ ᱟᱠᱟᱱ ᱫᱚ᱾ ᱫᱤᱥᱟᱹ ᱤᱢᱟᱹᱧ ᱢᱮ, ᱪᱮᱫ ᱞᱮᱠᱟᱨᱤᱧ ᱵᱟᱧᱪᱟᱣᱮᱭᱟ? ᱱᱚᱝᱠᱟ ᱫᱤᱥᱟᱹ ᱤᱢᱟᱹᱧ ᱢᱮ, ᱠᱟᱴᱠᱚᱢ ᱵᱷᱩᱜᱟᱹᱜ ᱠᱷᱚᱱ ᱛᱤ ᱫᱚ ᱵᱷᱩᱨᱟᱹᱥ ᱢᱮᱱᱛᱮ ᱚᱰᱚᱠ ᱜᱚᱫ ᱠᱟᱜ ᱢᱟᱭ᱾ ᱦᱮ ᱢᱟᱹᱱᱢᱤ, ᱢᱟ ᱛᱚᱵᱮᱧ ᱞᱟᱹᱭᱟᱢ ᱠᱟᱱᱟ, ᱱᱚᱣᱟ ᱵᱟᱲᱮ ᱯᱷᱮᱰᱟᱛ ᱛᱮ ᱞᱩᱛᱩᱨ ᱟᱹᱜᱩᱭ ᱛᱟᱢ᱾ ᱵᱷᱟᱜᱮ ᱴᱷᱤᱠ ᱟᱛᱮᱱ ᱴᱷᱤᱠᱟᱹᱭ ᱢᱮ᱾ ᱱᱤᱛᱚᱧ ᱴᱷᱤᱠᱟᱹ ᱠᱮᱜᱼᱟ, ᱴᱷᱤᱠᱟᱹ ᱠᱮᱜᱼᱟ, ᱱᱤᱛᱚᱧ ᱴᱷᱤᱠᱟᱹ ᱠᱮᱜᱼᱟ᱾ ᱟᱢ ᱡᱟᱦᱟᱸ ᱞᱮᱠᱟᱢ ᱞᱟᱹᱭ ᱟᱹᱫᱤᱧᱟ, ᱤᱧ ᱚᱱᱠᱟ ᱜᱤᱧ ᱠᱟᱹᱢᱤᱭᱟ᱾ ᱚᱠᱟᱭᱮᱱᱟᱢ ᱭᱟ? ᱭᱟ, ᱞᱚᱜᱚᱱ ᱦᱤᱡᱩᱜ ᱢᱮᱥᱮ᱾ ᱭᱟ, ᱵᱚᱲᱚ᱾ ᱞᱚᱞᱚ᱾ ᱭᱟ, ᱵᱚᱲᱚ᱾ ᱭᱟ, ᱵᱟᱲᱮ ᱵᱚᱸᱜᱟᱭ ᱞᱟᱹᱭ ᱠᱟᱫᱤᱧᱟ᱾ ᱦᱚᱸ᱾ ᱦᱩᱲᱩᱥ ᱢᱮᱱᱛᱮ ᱛᱤ ᱫᱚ ᱱᱟᱜ ᱚᱰᱚᱠᱚᱜ ᱛᱟᱢᱟ᱾ ᱞᱚᱲᱚ ᱭᱟ᱾ ᱦᱟᱯᱮ ᱛᱚᱵᱮᱧ ᱢᱚᱱᱛᱚᱨ ᱞᱮᱜᱮ᱾ ᱢᱟ ᱦᱚᱠᱛᱚᱭ ᱰᱟᱴᱚᱢ ᱟᱠᱟᱫᱤᱧᱟ᱾ ᱳᱦᱳ᱾ ᱪᱷᱩ ᱢᱚᱱᱛᱚᱨ ᱠᱟᱵᱟ ᱛᱩᱵᱩ᱾ ᱳ, ᱢᱮᱞᱚ᱾ ᱭᱟ᱾ ᱭᱟ, ᱟᱹᱰᱤ ᱡᱳᱨ ᱜᱮᱨ ᱞᱤᱫᱤᱧᱟ ᱭᱟ, ᱵᱟᱯᱟ᱾ ᱳᱦᱳ, ᱵᱤᱨᱟᱴ ᱨᱮᱛᱟᱢ ᱨᱮᱛᱟᱢ ᱞᱤᱫᱤᱧᱟ ᱭᱟ᱾ ᱮ ᱞᱚᱲᱚ, ᱚᱠᱟᱭᱮᱱᱟᱢ ᱭᱟ? ᱳᱭ, ᱦᱟᱯᱮ᱾ ᱚᱠᱟᱭᱮᱱᱟᱢ ᱭᱟ ᱞᱚᱲᱚ? ᱦᱟᱯᱮ ᱵᱚᱲᱚ᱾ ᱚᱠᱟᱭᱮᱱᱟᱢ ᱭᱟ ᱞᱚᱲᱚ? ᱦᱟᱯᱮ ᱵᱚᱲᱚ᱾ ᱭᱟ, ᱱᱚᱜᱼᱚᱭ ᱧᱮᱞ ᱢᱮᱥᱮ ᱭᱟ, ᱟᱹᱰᱤ ᱡᱳᱨ ᱜᱮ ᱰᱟᱴᱚᱢ ᱞᱤᱫᱤᱧ ᱛᱟᱦᱮᱸ ᱠᱟᱱᱟ᱾ ᱢᱟᱥᱮ ᱧᱮᱞ ᱛᱤᱧ ᱢᱮᱥᱮ ᱭᱟ᱾ ᱵᱟᱯᱟ, ᱥᱟᱹᱨᱤ ᱜᱮ ᱟᱹᱰᱤ ᱭᱟ᱾ ᱡᱳᱨ ᱭᱟ ᱦᱩᱭᱮᱱ ᱫᱚᱭᱟ᱾ ᱰᱟᱴᱚᱢ ᱛᱟᱫᱚ ᱟᱹᱰᱤ ᱢᱟᱨᱟᱝ ᱜᱮᱭᱟ᱾ ᱛᱮᱦᱮᱧ ᱠᱷᱚᱱ ᱫᱚ ᱠᱟᱴᱠᱚᱢ ᱡᱚᱢ ᱫᱚ ᱟᱫᱚ ᱵᱟᱞᱟᱝ ᱦᱤᱡᱩᱜᱼᱟ᱾ ᱟᱫᱚ ᱠᱟᱴᱠᱚᱢ ᱫᱚ ᱵᱟᱞᱟᱝ ᱡᱚᱢ ᱠᱚᱣᱟ᱾ ᱟᱨ ᱠᱟᱴᱠᱚᱢ ᱡᱚᱢ ᱜᱤᱧ ᱵᱚᱱᱫᱚ ᱩᱛᱟᱹᱨᱟ ᱤᱧ ᱫᱚ᱾ ᱮ ᱵᱚᱲᱚ᱾ ᱵᱟᱹᱧ ᱦᱤᱡᱩᱜᱼᱟ᱾ ᱦᱚᱞᱟ ᱢᱟᱫᱷᱮᱨ ᱰᱟᱹᱝᱨᱤ ᱜᱩᱯᱤᱧ ᱟᱹᱜᱩ ᱞᱮᱫ ᱠᱚ ᱛᱟᱦᱮᱸᱭᱟ᱾ ᱦᱚᱸ᱾ ᱯᱚᱛᱟᱢ ᱵᱤᱞᱤᱧ ᱧᱮᱞ ᱟᱠᱟᱫᱟ᱾ ᱚᱠᱟ ᱨᱮᱭᱟ? ᱦᱟᱱᱟ ᱫᱟᱨᱮ ᱨᱮ᱾ ᱚᱱᱟ ᱜᱮ ᱵᱟᱠᱷᱟᱱ᱾ ᱤᱭᱟ, ᱴᱷᱤᱠ ᱜᱮᱢ ᱢᱮᱱᱮᱫ ᱛᱟᱞᱟᱝ᱾ ᱦᱳᱭ᱾ ᱪᱚ ᱵᱟᱠᱷᱟᱱ ᱚᱸᱰᱮ ᱜᱮᱞᱟᱝ ᱪᱟᱞᱟᱜᱼᱟ᱾ ᱦᱳᱭ ᱵᱚᱲᱚ᱾ ᱪᱚ᱾ ᱪᱚ ᱞᱟᱝ ᱪᱟᱞᱟᱜᱼᱟ, ᱪᱚ᱾ ᱪᱚ ᱛᱚᱵᱮ᱾ ᱪᱚᱞᱚ ᱞᱟᱝ᱾ ᱪᱚᱞᱚ ᱞᱟᱝ᱾ ᱤᱭᱟ ᱵᱚᱲᱚ, ᱱᱚᱜᱼᱚᱭ ᱱᱚᱰᱮᱧ ᱧᱮᱞ ᱟᱠᱟᱫᱼᱟ᱾ ᱚ, ᱱᱚᱜᱼᱚᱭ ᱛᱚᱨᱟ᱾ ᱦᱳᱭ᱾ ᱤᱭᱟᱹ, ᱪᱮᱫ ᱠᱚ ᱞᱟᱹᱭᱟ, ᱟᱢ ᱜᱮ ᱫᱮᱡᱚᱜ ᱛᱟᱞᱟᱝ ᱢᱮ, ᱱᱚᱰᱮ ᱫᱚ ᱤᱧ ᱫᱮᱡᱚᱜᱼᱟ, ᱱᱚᱰᱮ ᱠᱟᱹᱴᱤᱡ ᱦᱟᱹᱥᱩ ᱦᱟᱹᱥᱩᱧ ᱵᱩᱡᱷᱟᱹᱣᱮᱫ ᱜᱮ ᱛᱟᱞᱟᱝᱟ, ᱟᱹᱰᱤ ᱡᱳᱨ ᱨᱮᱛᱟᱢ ᱞᱤᱫᱤᱧᱟ᱾ ᱦᱳᱭ, ᱟᱢ ᱵᱚᱲᱚ, ᱜᱮ ᱛᱟᱦᱞᱮ ᱤᱧ ᱜᱤᱧ ᱫᱮᱡᱚᱜ ᱠᱟᱱ ᱛᱟᱞᱟᱝᱟ᱾ ᱦᱳᱭ, ᱟᱢ ᱜᱮ ᱫᱮᱡᱚᱜ ᱛᱟᱞᱟᱝ ᱢᱮ ᱫᱩ᱾ ᱫᱮᱡᱚᱜ ᱛᱟᱞᱟᱝ ᱢᱮ᱾ ᱫᱮᱡᱚᱜ ᱠᱟᱱ ᱛᱟᱞᱟᱝᱟ, ᱦᱮᱸ, ᱵᱚᱲᱚ? ᱦᱚᱸ, ᱦᱚᱸ, ᱫᱮᱡᱚᱜ ᱛᱟᱞᱟᱝ ᱢᱮ᱾ ᱰᱟᱸᱰᱟ ᱦᱩᱠᱤᱱ ᱛᱤᱧ ᱫᱚᱭᱟ᱾ ᱰᱟᱸᱰᱟ ᱦᱩᱠᱤᱱ ᱫᱚ᱾ ᱭᱟ, ᱵᱮᱨᱮᱫ ᱫᱟᱲᱮᱭᱟᱜᱼᱟ ᱥᱮ ᱵᱟᱝ ᱭᱟ? ᱭᱟ, ᱫᱟᱲᱮ ᱢᱟ ᱵᱟᱹᱧ ᱵᱩᱡᱷᱟᱹᱣ ᱮᱫᱟ, ᱱᱤᱛᱚᱜ ᱢᱟ ᱛᱟᱦᱚᱞᱮ ᱤᱭᱟᱹ ᱜᱤᱧ ᱵᱩᱡᱷᱟᱹᱣ ᱠᱮᱫᱟ᱾ ᱤᱭᱟᱹ᱾ ᱫᱚᱢᱮ ᱦᱟᱹᱥᱩᱧ ᱠᱟᱱᱟ ᱭᱟ, ᱰᱟᱸᱰᱟ ᱭᱟ᱾ ᱚᱠᱟ ᱨᱮᱭᱟ ᱞᱚᱲᱚ? ᱚᱱᱟ ᱰᱟᱸᱰᱟ ᱠᱚ ᱦᱩᱠᱤᱱ ᱛᱤᱧᱟ, ᱰᱟᱸᱰᱟ ᱦᱩᱠᱤᱱ ᱭᱟ᱾ ᱚ᱾ ᱮ ᱵᱚᱲᱚ᱾ ᱰᱟᱸᱰᱟ ᱦᱩᱠᱤᱱ ᱫᱚ᱾ ᱚᱲᱟᱜ ᱪᱟᱞᱟᱣ ᱨᱮᱱᱟᱜ ᱤᱧ ᱡᱟᱦᱟᱱᱟᱜ ᱤᱧ ᱵᱮᱵᱚᱥᱛᱷᱟ ᱞᱮᱜᱮ, ᱴᱷᱤᱠ ᱜᱮᱭᱟ? ᱦᱚᱸ, ᱦᱚᱸ, ᱦᱤᱡᱩᱜ ᱠᱟᱱ ᱛᱟᱞᱟᱝ ᱦᱟᱯᱮ᱾ ᱪᱟᱞᱟᱜ ᱢᱮ᱾ ᱴᱷᱤᱠ ᱜᱮᱭᱟ, ᱵᱚᱲᱚ᱾ ᱵᱟᱹᱧ ᱫᱟᱲᱮᱭᱟᱜ ᱠᱟᱱᱟ, ᱫᱚᱢᱮ ᱦᱟᱹᱥᱩᱧ ᱠᱟᱱ ᱫᱚ᱾ ᱭᱟ, ᱡᱤᱠᱤ ᱡᱤᱠᱤ ᱛᱮ ᱱᱚᱛᱮ ᱦᱤᱡᱩᱜ ᱢᱮ, ᱱᱚᱰᱮ᱾ ᱦᱤᱡᱩᱜ ᱢᱮ, ᱱᱚᱰᱮ᱾ ᱦᱤᱡᱩᱜ ᱢᱮ᱾ ᱥᱟᱵ ᱴᱟᱨᱦᱟᱣ ᱫᱟᱲᱮᱭᱟᱜ ᱥᱮ ᱵᱟᱝ, ᱵᱚᱲᱚ? ᱥᱟᱵᱚᱜ ᱢᱮ, ᱵᱟᱹᱭ ᱵᱟᱹᱭ ᱛᱮ ᱥᱟᱵᱚᱜ ᱢᱮ᱾ ᱵᱟᱹᱭ ᱵᱟᱹᱭ ᱛᱮ ᱥᱟᱵᱚᱜ ᱢᱮ᱾ ᱭᱟ, ᱞᱚᱲᱚ, ᱦᱟᱯᱮ, ᱤᱧ, ᱭᱟ, ᱞᱚᱲᱚ, ᱭᱟ, ᱞᱚᱲᱚ᱾ ᱵᱟᱱᱟ ᱦᱚᱲ ᱤᱧ ᱫᱚ ᱞᱚᱲᱚ ᱵᱚᱲᱚ ᱤᱧ ᱫᱚᱭᱟ᱾ ᱵᱟᱱᱟ ᱦᱚᱲ ᱞᱚᱲᱚ ᱵᱚᱲᱚ ᱤᱧ ᱫᱚᱭᱟ᱾ ᱠᱟᱹᱢᱤ ᱛᱟᱞᱟᱝ ᱜᱚᱲᱚ ᱜᱚᱲᱚ ᱟᱨ ᱵᱟᱱᱟ ᱦᱚᱲ ᱭᱟ, ᱞᱚᱲᱚ᱾